ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱠᱷᱚᱵᱚᱨᱤᱧ ᱞᱟᱹᱭ ᱟᱵᱚᱱᱟ, ᱡᱟᱦᱟᱸ ᱡᱮ ᱥᱟᱱᱛᱟᱞ ᱯᱟᱨᱜᱟᱱᱟ ᱦᱚᱲ ᱚᱞᱪᱤᱠᱤ ᱠᱚ ᱵᱤᱨᱳᱫᱷᱮᱜᱼᱟ, ᱚᱱᱟ ᱤᱫᱤ ᱠᱟᱛᱮ ᱛᱮᱦᱮᱧ ᱱᱚᱣᱟ ᱵᱷᱤᱰᱤᱭᱳ ᱨᱮ ᱦᱮᱡ ᱠᱟᱛᱮᱧ ᱞᱟᱹᱭ ᱟᱵᱚᱱ ᱠᱟᱱᱟ᱾ ᱟᱫᱚ ᱱᱚᱜᱼᱚᱭ ᱱᱤᱛᱚᱜ ᱚᱱᱟ ᱵᱷᱤᱰᱤᱭᱳ ᱡᱟᱦᱟᱸ ᱫᱚ ᱤᱭᱩᱴᱩᱵᱽ ᱨᱮᱠᱚ ᱟᱲᱟᱜ ᱟᱠᱟᱫᱼᱟ, ᱟᱨ ᱚᱱᱟ ᱵᱚᱱ ᱧᱮᱞ ᱥᱚᱢᱚᱨᱛᱷᱚᱱ ᱫᱚ ᱟᱹᱰᱤ ᱵᱟᱹᱲᱤᱡ ᱜᱮᱭᱟ᱾ ᱱᱚᱰᱮ ᱫᱚ ᱟᱞᱮ ᱚᱞ ᱪᱤᱠᱤ ᱵᱤᱨᱩᱫᱽ ᱨᱮ ᱟᱨ ᱫᱮᱣᱱᱟᱜᱽᱨᱤ ᱥᱟᱯᱳᱨᱴ ᱨᱮ ᱟᱞᱮ ᱱᱚᱰᱮ ᱞᱮ ᱫᱩᱯᱲᱩᱵ ᱞᱮ ᱦᱩᱭ ᱦᱚᱪᱚ ᱠᱮᱫᱟ᱾ ᱟᱨ ᱱᱚᱰᱮ ᱫᱚ ᱡᱟᱦᱟᱸ ᱞᱮᱠᱟ ᱛᱮᱜᱮ ᱮᱱᱤ ᱦᱟᱣ ᱟᱞᱮ ᱚᱞ ᱪᱤᱠᱤ ᱞᱮ ᱵᱤᱨᱳᱫᱟ, ᱚᱞ ᱪᱤᱠᱤ ᱫᱚ ᱵᱟᱞᱮ ᱦᱩᱭ ᱦᱚᱪᱚᱣᱟᱜᱼᱟ᱾ ᱟᱫᱚ ᱱᱚᱜᱼᱚᱭ ᱱᱚᱝᱠᱟ ᱟᱠᱚᱣᱟᱜ ᱤᱭᱩᱴᱩᱵᱽ ᱨᱮᱵᱚᱱ ᱧᱮᱞ ᱫᱟᱲᱮᱭᱟᱜ ᱠᱟᱱᱟ, ᱟᱨ ᱡᱟᱦᱟᱸ ᱟᱠᱚᱣᱟᱜ ᱤᱭᱩᱴᱩᱵᱽ ᱨᱮᱠᱚ ᱟᱲᱟᱜ ᱟᱠᱟᱫ, ᱱᱚᱣᱟ ᱤᱧ ᱱᱚᱣᱟ ᱟᱵᱚ ᱛᱟᱞᱟᱨᱮ ᱠᱷᱟᱴᱚ ᱢᱟᱪᱷᱟ ᱛᱤᱧ ᱥᱚᱫᱚᱨ ᱟᱠᱟᱫᱼᱟ᱾ ᱢᱮᱱᱠᱷᱟᱱ ᱟᱠᱚᱣᱟᱜ ᱤᱭᱩᱴᱩᱵᱽ ᱨᱮ ᱡᱟᱦᱟᱸ ᱯᱮ ᱧᱮᱞ ᱫᱟᱲᱮᱭᱟᱜ ᱠᱟᱱᱟ, ᱟᱠᱚ ᱡᱟᱦᱟᱸ ᱚᱞᱪᱤᱠᱤ ᱠᱚ ᱵᱤᱨᱳᱫᱷᱮᱜᱼᱟ, ᱚᱸᱰᱮ ᱧᱮᱞ ᱯᱮ ᱪᱮᱫ ᱠᱚ᱾ ᱟᱫᱚ ᱱᱚᱜᱼᱚᱭ ᱵᱚᱱ ᱧᱮᱞ ᱠᱮᱜᱼᱟ ᱱᱚᱣᱟ ᱵᱷᱤᱰᱤᱭᱳ ᱨᱮ ᱡᱟᱦᱟᱸ ᱚᱞᱪᱤᱠᱤ ᱵᱟᱹᱭᱨᱤ ᱠᱚᱣᱟᱜ ᱯᱷᱩᱞ ᱵᱷᱤᱰᱤᱭᱳ, ᱱᱚᱣᱟ ᱠᱚ ᱤᱭᱩᱴᱩᱵᱽ ᱨᱮᱠᱚ ᱟᱲᱟᱜ ᱟᱠᱟᱫᱼᱟ, ᱦᱮᱸ ᱪᱮ? ᱟᱫᱚ ᱱᱚᱜᱼᱚᱭ ᱡᱮ ᱱᱩᱠᱩᱣᱟᱜ ᱡᱟᱦᱟᱸ ᱠᱟᱹᱨᱫᱷᱟᱹᱱᱤ, ᱡᱟᱦᱟᱸ ᱫᱚ ᱟᱠᱚ ᱦᱚᱸᱠᱚ ᱟᱱᱫᱳᱞᱚᱱᱮᱜᱼᱟ ᱡᱮ ᱚᱞᱪᱤᱠᱤ ᱵᱟᱝ ᱦᱩᱭᱩᱜ ᱞᱟᱹᱠᱛᱤ ᱠᱟᱱᱟ, ᱦᱮᱸ ᱥᱮ, ᱫᱮᱣᱱᱟᱜᱽᱨᱤ ᱦᱩᱭᱩᱜ ᱢᱟ᱾ ᱟᱨ ᱟᱫᱚ ᱱᱚᱜᱼᱚᱭ ᱱᱚᱝᱠᱟ ᱟᱠᱚᱣᱟᱜ ᱤᱭᱩᱴᱩᱵᱽ ᱨᱮᱵᱚᱱ ᱧᱮᱞ ᱫᱟᱲᱮᱭᱟᱜ ᱠᱟᱱᱟ, ᱟᱨ ᱡᱟᱦᱟᱸ ᱟᱠᱚᱣᱟᱜ ᱤᱭᱩᱴᱩᱵᱽ ᱨᱮᱠᱚ ᱟᱲᱟᱜ ᱟᱠᱟᱫ, ᱱᱚᱣᱟ ᱤᱧ ᱱᱚᱣᱟ ᱟᱵᱚ ᱛᱟᱞᱟᱨᱮ ᱠᱷᱟᱴᱚ ᱢᱟᱪᱷᱟ ᱛᱤᱧ ᱥᱚᱫᱚᱨ ᱟᱠᱟᱫᱼᱟ᱾ ᱢᱮᱱᱠᱷᱟᱱ ᱟᱠᱚᱣᱟᱜ ᱤᱭᱩᱴᱩᱵᱽ ᱨᱮ ᱡᱟᱦᱟᱸ ᱯᱮ ᱧᱮᱞ ᱫᱟᱲᱮᱭᱟᱜ ᱠᱟᱱᱟ, ᱟᱠᱚ ᱡᱟᱦᱟᱸ ᱚᱞᱪᱤᱠᱤ ᱠᱚ ᱵᱤᱨᱳᱫᱷᱮᱜᱼᱟ, ᱚᱸᱰᱮ ᱧᱮᱞ ᱯᱮ ᱪᱮᱫ ᱠᱚᱠᱚ ᱞᱟᱹᱭᱮᱜᱼᱟ᱾ ᱠᱟᱜᱚᱡᱽ ᱤᱫᱤ ᱠᱟᱛᱮ ᱠᱚ ᱞᱟᱹᱭᱮᱜᱼᱟ, ᱠᱟᱜᱚᱡᱽ ᱨᱮᱭᱟᱜ ᱥᱯᱮᱞᱤᱝ ᱵᱟᱠᱚ ᱜᱟᱱ ᱫᱟᱲᱮᱭᱟᱜ ᱠᱟᱱᱟ᱾ ᱟᱨ ᱵᱟᱵᱟ ᱤᱫᱤ ᱠᱟᱛᱮ ᱠᱚ ᱞᱟᱹᱭᱮᱜᱼᱟ, ᱟᱨᱦᱚᱸ ᱪᱮᱫ ᱟ ᱨᱮ ᱜᱟᱹᱦᱞᱟᱹ ᱴᱩᱰᱟᱹᱢ ᱞᱟᱜᱟᱜ ᱠᱷᱟᱱ ᱫᱚ ᱟᱹ ᱦᱩᱭᱩᱜᱼᱟ, ᱮᱱᱠᱷᱟᱱ ᱚᱱᱟ ᱟᱠᱚ ᱵᱟᱠᱚ ᱯᱩᱥᱴᱟᱹᱣ ᱫᱟᱲᱮᱭᱟᱫᱟ᱾ ᱟᱨᱦᱚᱸ ᱪᱮᱫ, ᱱᱚᱣᱟ ᱠᱚ ᱞᱟᱹᱭᱮᱜᱼᱟ ᱡᱮ ᱞᱤᱯᱤ ᱫᱚ ᱟᱠᱚ ᱞᱤᱯᱤ ᱞᱟᱹᱜᱤᱫ ᱠᱚ ᱵᱤᱨᱳᱫᱷᱮᱜᱼᱟ, ᱟᱨ ᱵᱷᱟᱥᱟ ᱞᱟᱹᱜᱤᱫ ᱫᱚ ᱵᱟᱝᱟ᱾ ᱦᱟᱱᱮ ᱠᱚ ᱞᱟᱹᱭᱮᱜᱼᱟ, ᱠᱟᱜᱚᱡᱽ ᱚᱞ ᱵᱟᱭ ᱜᱟᱱᱚᱜᱼᱟ, ᱵᱟᱵᱟ ᱚᱞ ᱵᱟᱭ ᱜᱟᱱᱚᱜᱼᱟ᱾ ᱟ ᱞᱟᱛᱟᱨ ᱨᱮ ᱜᱟᱹᱦᱞᱟᱹ ᱴᱩᱰᱟᱹᱢ ᱞᱟᱜᱟᱜ ᱠᱷᱟᱱ ᱫᱚ ᱟᱹ ᱦᱩᱭᱮᱱᱟ, ᱟᱨ ᱟ ᱪᱮᱛᱟᱱ ᱨᱮ ᱴᱩᱰᱟᱹᱢ ᱞᱟᱜᱟᱣᱟᱜ ᱠᱷᱟᱱ ᱫᱚ ᱪᱮᱫ ᱦᱩᱭᱩᱜᱼᱟ? ᱟ ᱜᱮ ᱦᱩᱭᱩᱜᱼᱟ, ᱚᱱᱠᱟ ᱠᱚ ᱞᱟᱹᱭᱮᱜᱼᱟ᱾ ᱮᱱᱠᱷᱟᱱ ᱚᱱᱟ ᱠᱚᱫᱚ, ᱱᱚᱣᱟ ᱠᱚ ᱡᱤᱱᱤᱥ ᱫᱚ ᱟᱢ ᱚᱞ ᱪᱤᱠᱤ ᱵᱟᱢ ᱵᱟᱲᱟᱭ ᱠᱷᱟᱱ ᱫᱚ ᱱᱚᱣᱟ ᱠᱚ ᱡᱤᱱᱤᱥ ᱵᱟᱢ ᱜᱟᱱ ᱫᱟᱲᱮᱭᱟᱜᱼᱟ᱾ ᱦᱟᱱᱮ ᱪᱮᱫ ᱠᱚ ᱞᱟᱹᱭᱮᱜᱼᱟ, ᱟᱞᱮ ᱫᱚ ᱚᱞᱪᱤᱠᱤ ᱞᱤᱯᱤ ᱞᱮ ᱵᱤᱨᱳᱫᱷᱮᱜᱼᱟ, ᱵᱷᱟᱥᱟ ᱫᱚ ᱵᱟᱝᱟ᱾ ᱟᱢ ᱡᱩᱫᱤ ᱞᱤᱯᱤᱢ ᱵᱤᱨᱳᱫᱷᱮᱜᱼᱟ, ᱮᱱᱠᱷᱟᱱ ᱫᱚ ᱟᱢ ᱡᱩᱫᱤ ᱞᱤᱯᱤ ᱥᱟᱞᱟᱜ ᱵᱟᱢ ᱫᱩᱞᱟᱹᱲᱮᱜᱼᱟ, ᱮᱱᱠᱷᱟᱱ ᱫᱚ ᱢᱚᱱᱮ ᱠᱟᱜ ᱢᱮ, ᱪᱮᱞᱮ ᱢᱚᱱᱮ ᱢᱮᱭᱟ ᱡᱮ ᱟᱢ ᱫᱚ ᱵᱷᱟᱥᱟ ᱥᱟᱞᱟᱜ ᱦᱚᱸ ᱵᱟᱢ ᱫᱩᱞᱟᱹᱲᱮᱜᱼᱟ, ᱚᱠᱟ ᱦᱚᱸ ᱵᱟᱢ ᱠᱩᱥᱤᱭᱟᱜ ᱠᱟᱱᱟ ᱟᱢ ᱫᱚ᱾ ᱚᱱᱮᱢ ᱞᱟᱹᱭᱮᱜᱼᱟ, ᱚᱞᱪᱤᱠᱤ ᱞᱤᱯᱤ ᱫᱚ ᱚᱥᱟᱭᱮᱱᱴᱤᱯᱷᱤᱠ ᱠᱟᱱᱟ, ᱚᱵᱤᱜᱽᱜᱟᱱᱤᱠ ᱠᱟᱱᱟ᱾ ᱮᱱᱠᱷᱟᱱ ᱡᱩᱫᱤ ᱱᱚᱣᱟ ᱠᱚ ᱡᱤᱱᱤᱥ ᱚᱵᱤᱜᱽᱜᱟᱱᱤᱠ ᱠᱟᱱᱟ, ᱮᱱᱠᱷᱟᱱ ᱦᱚᱲ ᱪᱮᱫᱟᱜ ᱠᱚ ᱟᱯᱱᱟᱨᱮᱜᱼᱟ? ᱦᱚᱲ ᱪᱮᱫᱟᱜ ᱱᱚᱣᱟᱛᱮ ᱪᱮᱫ ᱠᱟᱛᱮ ᱢᱟᱨᱟᱝ ᱢᱟᱨᱟᱝ ᱪᱟᱹᱠᱨᱤ ᱠᱚ ᱧᱟᱢᱮᱜᱼᱟ? ᱟᱢ ᱡᱩᱫᱤ, ᱪᱮ ᱟᱯᱮ ᱡᱩᱫᱤ ᱚᱞᱪᱤᱠᱤ ᱵᱟᱭ ᱪᱮᱫ ᱥᱟᱱᱟᱭᱮᱫ ᱯᱮᱭᱟ, ᱮᱱᱠᱷᱟᱱ ᱫᱚ ᱪᱮᱫᱟᱜ ᱯᱮ ᱵᱤᱨᱳᱫᱷᱮᱜᱼᱟ? ᱚᱞᱪᱤᱠᱤ ᱵᱟᱭ ᱪᱮᱫᱚᱜ ᱥᱟᱱᱟᱭᱮᱫ ᱢᱮᱭᱟ, ᱴᱷᱤᱠ ᱜᱮᱭᱟ, ᱡᱚᱵᱚᱨᱡᱚᱥᱛᱤ ᱵᱟᱝ ᱠᱟᱱᱟ ᱡᱮ ᱟᱢ ᱚᱞᱪᱤᱠᱤ ᱪᱮᱫᱚᱜ ᱢᱮ, ᱢᱮᱱᱠᱷᱟᱱ ᱟᱢ ᱦᱚᱲ ᱪᱮᱫᱟᱜ ᱮᱢ ᱵᱷᱩᱥᱞᱟᱹᱣᱮᱫ ᱠᱚᱣᱟ? ᱟᱢ ᱦᱚᱲ ᱪᱮᱫᱟᱜ ᱚᱞᱪᱤᱠᱤ ᱛᱮ ᱵᱟᱭ ᱪᱮᱫ ᱦᱚᱪᱚ ᱥᱟᱱᱟᱭᱮᱫ ᱢᱮᱭᱟ? ᱚᱞᱪᱤᱠᱤ ᱯᱟᱲᱦᱟᱣ ᱪᱟᱞᱟᱜ ᱢᱟ᱾ ᱟᱨ ᱜᱩᱨᱩ ᱜᱚᱢᱠᱮ ᱡᱟᱦᱟᱸᱭ ᱟᱵᱚ ᱥᱟᱱᱛᱟᱲ ᱥᱟᱶᱛᱟ ᱞᱟᱹᱜᱤᱫ ᱡᱟᱦᱟᱸ ᱦᱚᱨ ᱰᱟᱦᱟᱨᱮ ᱩᱫᱩᱜ ᱟᱠᱟᱫ, ᱚᱱᱟ ᱰᱟᱦᱟᱨ ᱛᱮᱜᱮ ᱵᱚᱱ ᱪᱟᱞᱟᱜ ᱢᱟ᱾ ᱢᱟ ᱮᱱᱠᱷᱟᱱ ᱱᱚᱰᱮ ᱜᱮ ᱠᱟᱛᱷᱟᱧ ᱢᱩᱪᱟᱹᱫᱮᱜᱼᱟ᱾ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴᱥ ᱛᱟᱵᱚᱱ ᱯᱮ᱾ ᱟᱨ ᱡᱩᱫᱤ ᱡᱟᱦᱟᱸ ᱨᱮ ᱨᱚᱲ ᱵᱟᱹᱲᱤᱡ ᱟᱠᱟᱱ ᱠᱷᱟᱱ ᱫᱚ ᱚᱱᱟ ᱫᱚ ᱠᱚᱢᱮᱱᱴᱥ ᱛᱮᱯᱮ ᱵᱟᱲᱟᱭ ᱦᱚᱪᱚᱧᱟ᱾ ᱢᱟ ᱮᱱᱠᱷᱟᱱ ᱡᱚᱦᱟᱨ ᱜᱮ᱾